ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱭᱟ, ᱚᱲᱟᱜ ᱦᱚᱲ ᱠᱚᱫᱚ ᱠᱚ ᱚᱠᱟ ᱪᱟᱵᱟᱭᱮᱱᱟ? ᱵᱟᱹᱧ ᱧᱮᱞ ᱧᱟᱢᱮᱫ ᱠᱚᱫᱚ᱾ ᱦᱟᱯᱮᱧ ᱦᱚᱦᱚ ᱵᱤᱰᱟᱹᱣ ᱟᱠᱚᱣᱟ᱾ ᱡᱟᱦᱟᱱᱟᱜ ᱫᱚᱨᱠᱟᱨ ᱨᱤᱧ ᱦᱮᱡ ᱞᱮᱱᱟ, ᱚᱱᱟ ᱞᱟᱹᱠᱛᱤ ᱫᱩᱧ ᱫᱮᱭᱟᱭ ᱛᱮ ᱱᱚᱣᱟ ᱠᱷᱟᱱᱴᱟᱲ ᱵᱟᱨᱭᱟ ᱠᱷᱚᱡ ᱢᱤᱫᱴᱟᱹᱝ ᱜᱟᱱ ᱫᱩᱧ ᱵᱟᱜᱟᱣ ᱠᱚᱣᱟ᱾ ᱮ ᱜᱩᱨᱵᱷᱟᱹᱫᱟ, ᱜᱩᱨᱵᱷᱟᱹᱫᱟᱭᱟ, ᱮ ᱜᱩᱨᱵᱷᱟᱹᱫᱟ᱾ ᱭᱟ, ᱵᱟᱠᱚ ᱜᱚᱝᱮᱜᱼᱟ, ᱵᱟᱹᱱᱩᱜ ᱠᱚᱣᱟ ᱪᱮᱫ ᱪᱚᱝ᱾ ᱱᱚᱣᱟ ᱫᱚᱠᱚ ᱰᱷᱤᱞᱟᱹᱣ ᱜᱤᱰᱤ ᱠᱟᱜᱼᱟ᱾ ᱱᱚᱣᱟ ᱫᱚ ᱯᱟᱞᱮ ᱵᱟᱠᱚ ᱡᱚᱢᱟ᱾ ᱛᱮᱦᱮᱧ ᱨᱚᱡᱚ ᱠᱟᱱᱟ, ᱢᱮᱱᱠᱷᱟᱱ ᱠᱷᱟᱱᱴᱟᱲ ᱵᱟᱠᱚ ᱥᱤᱯᱤᱭᱮᱜᱼᱟ᱾ ᱡᱩᱫᱤ ᱠᱚ ᱥᱤᱯᱤ ᱠᱮᱭᱟ, ᱱᱟᱥᱮᱱᱟᱜ ᱤᱧ ᱯᱟᱲᱟᱣ ᱠᱮᱭᱟ᱾ ᱤᱧ ᱢᱟ ᱱᱤᱭᱟᱹ ᱥᱮᱨᱢᱟ ᱢᱟ ᱢᱤᱫᱴᱟᱝ ᱦᱚᱸ ᱠᱷᱟᱱᱴᱟᱲ, ᱢᱤᱫᱴᱟᱝ ᱦᱚᱸ ᱠᱚᱥ ᱦᱚᱸ ᱵᱟᱹᱧ ᱡᱚᱢ ᱞᱮᱫᱟ᱾ ᱪᱮᱫ ᱤᱧ ᱪᱤᱠᱟᱹᱭᱟ? ᱱᱚᱰᱮ ᱠᱷᱚᱡ ᱜᱤᱧ ᱵᱟᱜᱟᱣ ᱠᱚᱣᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ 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 ᱰᱩᱢ᱾ ᱮ ᱡᱷᱚᱛᱨᱚ, ᱡᱷᱚᱛᱨᱚᱭᱟ, ᱮ ᱡᱷᱚᱛᱨᱚ᱾ ᱭᱟ, ᱦᱮᱡ ᱮᱱᱟᱢ, ᱠᱟᱹᱴᱤᱡ ᱨᱚᱯᱚᱲ ᱛᱚᱨᱟ ᱫᱚ ᱵᱟᱭ ᱜᱟᱱᱚᱜᱼᱟ, ᱦᱮᱸ? ᱠᱷᱟᱹᱞᱤ ᱥᱚᱸᱜᱮ ᱜᱮᱢ ᱨᱩᱣᱟᱹᱲ ᱜᱚᱫᱚᱜ ᱠᱟᱱᱟ᱾ ᱜᱩᱨᱵᱷᱟᱹᱫᱟ, ᱪᱮᱫ ᱮᱢ ᱦᱚᱦᱚ ᱨᱩᱣᱟᱹᱲ ᱠᱤᱫᱤᱧᱟ? ᱛᱟᱭᱚᱢ ᱠᱷᱚᱡ ᱜᱩᱨᱵᱷᱟᱹᱫᱟ ᱵᱟᱠᱚ ᱦᱚᱦᱚ ᱟᱠᱚᱣᱟ, ᱪᱮᱫᱟᱜ ᱥᱮ ᱛᱟᱭᱚᱢ ᱠᱷᱚᱡ ᱫᱚ ᱚᱥᱟᱹᱜᱩᱱ ᱜᱮᱭᱟ, ᱚᱱᱟ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟᱢ ᱦᱮᱡ ᱮᱱᱟ ᱠᱩᱢᱵᱽᱲᱩ ᱞᱮᱠᱟ, ᱨᱚᱲ ᱱᱟᱭ ᱨᱚᱯᱚᱲ ᱢᱟᱭ, ᱟᱢ ᱫᱚ ᱥᱚᱸᱜᱮᱢ ᱨᱩᱣᱟᱹᱲ ᱠᱟᱱᱟ᱾ ᱭᱟ, ᱠᱚᱢ ᱥᱮ ᱠᱚᱢᱮᱢ ᱦᱮᱡ ᱟᱠᱟᱱᱟ ᱟᱞᱮ ᱚᱲᱟᱜ, ᱦᱮᱸ? ᱛᱮᱦᱮᱧ ᱱᱚᱣᱟ ᱨᱚᱡᱚ ᱞᱮᱠᱟᱱ ᱫᱤᱱ ᱨᱮ ᱠᱚᱢ ᱥᱮ ᱠᱚᱢ ᱵᱟᱨ ᱯᱚᱫᱮᱢ ᱨᱚᱯᱚᱲ ᱛᱚᱨᱟᱜᱼᱟ, ᱵᱟᱝᱠᱷᱟᱱ ᱫᱚ ᱯᱤᱴᱷᱟᱹ ᱞᱮᱴᱚ ᱠᱚᱢ ᱡᱚᱢ ᱛᱚᱨᱟᱭᱟ, ᱦᱮᱸ? ᱟᱢ ᱫᱚ ᱵᱟᱝᱟ, ᱦᱮᱡ ᱮᱱᱟᱢ ᱥᱚᱸᱜᱮᱢ ᱨᱩᱣᱟᱹᱲ ᱠᱟᱱᱟ, ᱴᱷᱤᱠ ᱵᱟᱹᱧ ᱵᱩᱡᱷᱟᱹᱣᱮᱫᱼᱟ᱾ ᱟᱫᱚᱧ ᱵᱷᱟᱹᱵᱤᱭᱮᱫ ᱛᱟᱦᱮᱸᱜᱼᱟ ᱥᱮᱛᱟᱜ ᱨᱮ ᱯᱟᱞᱮ ᱦᱟᱺᱰᱤ ᱠᱚ ᱯᱟᱲᱟᱜᱼᱟ, ᱚᱱᱟ ᱠᱷᱟᱹᱛᱤᱨ ᱤᱧ ᱦᱮᱡ ᱞᱮᱱᱟ᱾ ᱦᱮᱸ᱾ ᱢᱮᱱᱠᱷᱟᱱᱤᱧ ᱧᱮᱞ ᱠᱮᱜᱼᱟ ᱦᱟᱺᱰᱤ ᱜᱮ ᱵᱟᱯᱮ ᱵᱚᱰᱚᱡᱮᱜᱼᱟ, ᱟᱫᱚᱧ ᱨᱩᱣᱟᱹᱲ ᱡᱚᱝᱟᱜ ᱠᱟᱱᱟ᱾ ᱭᱟ, ᱵᱚᱰᱚᱡ ᱫᱚ ᱵᱟᱝᱟ, ᱛᱮᱦᱮᱧ ᱫᱚ ᱡᱷᱟᱨᱟᱜ ᱜᱮ ᱧᱟᱢᱚᱜᱼᱟ ᱛᱟᱞᱟᱝ᱾ ᱠᱷᱟᱹᱞᱤ ᱡᱷᱟᱨᱟᱜ? ᱡᱷᱟᱨᱟᱜ ᱜᱮ ᱧᱟᱢᱚᱜ ᱫᱚᱦᱚ ᱛᱟᱞᱟᱝ᱾ ᱠᱟᱜᱼᱟ ᱯᱮ ᱵᱷᱤᱛᱤᱨ ᱨᱮ᱾ ᱵᱷᱤᱛᱤᱨ ᱨᱮ ᱢᱟᱱᱮ ᱟᱢ ᱦᱤᱞᱤ ᱪᱷᱩᱴᱟᱹᱣ ᱟᱠᱟᱱᱟᱭ ᱥᱮ ᱚᱱᱟ ᱟᱪᱪᱷᱟ, ᱠᱚᱫᱚ᱾ ᱴᱷᱤᱠ ᱜᱮᱭᱟ, ᱜᱟᱯᱟ ᱦᱟᱸᱜ ᱤᱧ ᱧᱩᱭᱟ, ᱦᱳᱭ᱾ ᱜᱟᱯᱟ ᱫᱮᱭᱟ ᱵᱟᱝᱟ, ᱧᱩ ᱩᱛᱟᱹᱨ ᱦᱮᱡ ᱟᱠᱟᱱᱟᱢ ᱡᱚᱠᱷᱚᱱ, ᱩᱱᱤ ᱪᱷᱩᱴᱟᱹᱣ ᱟᱠᱟᱱᱟ ᱚᱱᱛᱮ ᱨᱮ ᱡᱷᱟᱨ ᱞᱟᱹᱜᱤᱫ᱾ ᱮ ᱜᱩᱨᱩ ᱵᱷᱟᱴᱟ, ᱥᱟᱸᱜᱮ ᱥᱟᱸᱜᱮᱧ ᱪᱟᱞᱟᱜᱼᱟ, ᱞᱟᱡ ᱦᱟᱹᱥᱩᱧ ᱠᱟᱱᱟ, ᱠᱟᱹᱴᱤᱡ ᱤᱧ ᱯᱷᱟᱨᱪᱟ ᱵᱟᱲᱟ ᱦᱟᱯᱮ᱾ ᱞᱮᱱ ᱜᱤᱧ ᱦᱤᱡᱩᱜᱼᱟ ᱦᱟᱸᱜ᱾ ᱠᱷᱟᱹᱞᱤ ᱟᱢ ᱫᱚ ᱪᱟᱞᱟᱜ, ᱮ ᱜᱚ, ᱭᱟ ᱢᱚᱠᱟᱭᱱᱟ, ᱫᱮᱞᱟ ᱥᱤᱡᱩ ᱢᱮ᱾ ᱱᱟᱭ ᱜᱩᱨᱵᱷᱟᱹᱭ ᱪᱟᱞᱟᱜ ᱠᱟᱱᱟ, ᱵᱟᱨ ᱯᱷᱩᱲᱩᱜ ᱜᱟᱱ ᱨᱮᱦᱚᱸ ᱵᱟᱢ ᱮᱢᱟᱭᱟ, ᱦᱮᱸ? ᱦᱮᱸ? ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ? ᱪᱮᱫ ᱮᱢ ᱦᱚᱦᱚᱭᱟ? ᱭᱟ ᱜᱩᱨᱵᱷᱟᱹᱭ ᱦᱮᱡ ᱟᱠᱟᱱᱟ, ᱵᱟᱨ ᱯᱷᱩᱲᱩᱜ ᱜᱟᱱ ᱦᱟᱺᱰᱤ ᱵᱟᱢ ᱮᱢᱟᱭᱟ? ᱚ, ᱱᱤᱛᱚᱜ ᱜᱮ ᱪᱷᱤᱸᱰᱟᱹ ᱵᱟᱲᱟᱭᱮᱫ ᱛᱟᱦᱮᱸᱫ᱾ ᱮ ᱦᱤᱞᱤ, ᱟᱹᱣᱨᱤ ᱪᱷᱤᱸᱰᱟᱹᱜᱼᱟ ᱥᱮ? ᱪᱷᱤᱸᱰᱟᱹ ᱜᱚᱫ ᱟᱠᱟᱱᱟ᱾ ᱦᱳᱭ, ᱛᱟᱦᱮᱱᱟ, ᱦᱮᱸ᱾ ᱚᱱᱟ ᱦᱟᱸᱜ ᱦᱤᱡᱩᱜ ᱟᱹᱧ ᱫᱚᱥᱨᱟ, ᱦᱮᱸ, ᱠᱟᱹᱴᱤᱡ ᱤᱧ ᱯᱷᱟᱨᱪᱟ ᱵᱟᱲᱟ ᱞᱮᱜᱮ᱾ ᱯᱷᱟᱨᱪᱟ ᱵᱟᱲᱟ ᱞᱮᱜᱮ? ᱦᱳᱭ, ᱦᱳᱭ᱾ ᱭᱟᱢ ᱦᱮᱡ ᱟᱠᱟᱱᱟᱢ, ᱧᱩᱭᱟᱢ, ᱪᱮᱫ ᱟᱨᱦᱚᱸ ᱯᱷᱟᱨᱪᱟᱜ ᱫᱚ? ᱦᱮᱸ? ᱪᱮᱫ ᱤᱧ ᱞᱟᱹᱭᱟ? ᱮ ᱜᱚ᱾ ᱦᱮᱸ᱾ ᱮ ᱜᱚ, ᱟᱨ ᱢᱤᱫᱴᱤᱡ ᱜᱷᱟᱱᱴᱟ ᱫᱚ ᱚᱠᱟᱭᱮᱱᱟ? ᱱᱚᱰᱮ ᱵᱟᱨᱭᱟᱧ ᱫᱚᱦᱚ ᱞᱮᱫ ᱫᱚ᱾ ᱟᱨ ᱢᱤᱫᱴᱤᱡ ᱜᱷᱟᱱᱴᱟ? ᱦᱮᱸ? ᱮ ᱪᱮᱫ ᱵᱟᱨᱭᱟᱢ ᱫᱚᱦᱚ ᱞᱮᱜᱼᱟ? ᱦᱳᱭ, ᱵᱟᱨᱭᱟᱧ ᱫᱚᱦᱚ ᱞᱮᱫᱼᱟ ᱠᱷᱟᱱ᱾ ᱟᱫᱚ ᱛᱚᱵᱮ ᱪᱮᱫ ᱯᱩᱥᱤ ᱠᱚ ᱟᱹᱛᱠᱤᱨ ᱠᱮᱜᱼᱟ ᱥᱮ ᱥᱮᱛᱟ ᱠᱚ ᱯᱚᱦᱟ ᱠᱮᱜᱼᱟ? ᱟᱯᱮ ᱫᱚ ᱠᱷᱟᱱᱴᱟᱲ ᱠᱚᱯᱮ ᱟᱹᱜᱩ ᱠᱟᱣᱱᱟ᱾ ᱦᱳᱭ᱾ ᱯᱤᱴᱷᱟᱹ ᱦᱩᱭᱩᱜᱼᱟ, ᱞᱮᱴᱚ ᱦᱩᱭᱩᱜᱼᱟ, ᱦᱳᱭ, ᱚᱱᱟ ᱟᱨᱚ ᱠᱷᱟᱹᱛᱤᱨ᱾ ᱮᱢᱟᱱ ᱛᱮᱢᱟᱱ ᱵᱮᱱᱟᱣ ᱦᱩᱭᱩᱜᱼᱟ ᱥᱮ ᱟᱫᱚ᱾ ᱟᱹᱰᱤ ᱵᱮᱥ ᱠᱷᱟᱱᱴᱟᱲ, ᱟᱹᱰᱤ ᱵᱮᱥ ᱠᱷᱟᱱᱴᱟᱲ᱾ ᱵᱮᱥ ᱠᱷᱟᱱᱴᱟᱲ ᱵᱟᱝ ᱡᱩᱛᱟ᱾ ᱴᱷᱤᱠ ᱜᱮᱭᱟ, ᱦᱮᱸ᱾ ᱭᱟ, ᱦᱟᱯᱮ ᱢᱤᱫ ᱱᱚᱰᱮᱠ᱾ ᱵᱟᱹᱵᱤᱱ ᱪᱟᱞᱟᱣ ᱦᱚᱪᱚᱧ ᱠᱟᱱᱟ᱾ ᱮᱭ, ᱭᱟ, ᱪᱮᱫ ᱚᱢᱚᱱ ᱟᱠᱟᱫ ᱢᱮᱭᱟ? ᱰᱩᱢᱯᱩ ᱜᱮ ᱧᱮᱞᱚᱜ ᱠᱟᱱ ᱫᱚ᱾ ᱦᱮᱸ, ᱦᱮᱸ᱾ ᱫᱮ, ᱭᱟ, ᱥᱩᱛᱩ ᱜᱮᱛᱚ᱾ ᱪᱤᱠᱟ, ᱠᱚᱧᱮ ᱮᱱᱟᱢ ᱪᱤᱠᱟ? ᱠᱚᱧᱮ ᱫᱚ ᱢᱤᱫᱴᱟᱝ ᱰᱟᱠᱛᱚᱨ ᱠᱚ ᱞᱟᱹᱭ ᱠᱟᱜᱼᱟ, ᱵᱮᱥᱚᱜᱼᱟ ᱦᱟᱸᱜ, ᱵᱩᱡᱷᱟᱹᱣ ᱪᱮ? ᱟᱪᱪᱷᱟ, ᱟᱪᱪᱷᱟ᱾ ᱟᱫᱚ ᱚᱢᱚᱱ ᱠᱟᱣᱫᱤᱧᱟ, ᱩᱱᱤ ᱫᱮᱭᱟ ᱨᱮ ᱚᱢᱚᱱ ᱟᱠᱚ ᱫᱚ, ᱵᱩᱡᱷᱟᱹᱣ᱾ ᱰᱩᱦᱩ, ᱰᱩᱦᱩ ᱚᱢᱚᱱ ᱟᱫ ᱢᱮᱭᱟ ᱵᱟ? ᱚᱢᱚᱱ ᱠᱟᱣᱫᱤᱧᱟ, ᱵᱮᱥᱚᱜᱼᱟ ᱦᱟᱸᱜ, ᱵᱮᱥᱚᱜᱼᱟ᱾ ᱵᱮᱥᱚᱜᱼᱟ? ᱰᱟᱠᱛᱚᱨ ᱠᱚ ᱞᱟᱹᱭ ᱠᱟᱜᱼᱟ, ᱭᱟ, ᱵᱮᱥᱚᱜᱼᱟ᱾ ᱵᱟᱠᱷᱟᱱ ᱚᱡᱷᱟ ᱚᱲᱟᱜ ᱛᱮᱱᱟᱜ ᱵᱚ ᱪᱟᱞᱟᱜᱼᱟ? ᱠᱚᱧᱮ ᱪᱟᱯᱩ ᱧᱚᱜ᱾ ᱵᱟᱝᱟ, ᱵᱟᱝᱟ, ᱛᱟᱦᱮᱱ, ᱛᱟᱦᱮᱱ᱾ ᱭᱟ, ᱚᱡᱷᱟ ᱚᱲᱟᱜ ᱛᱮᱱᱟᱜ ᱵᱟᱠᱷᱟᱱ ᱵᱚ ᱪᱟᱞᱟᱜᱼᱟ? ᱴᱷᱤᱠ ᱜᱮᱭᱟ, ᱜᱩᱨᱩ ᱫᱟᱫᱟ, ᱦᱮᱸ? ᱭᱟ, ᱟᱸᱡᱚᱢ ᱢᱮ ᱠᱟᱛᱷᱟᱴᱟᱜ᱾ ᱚᱱᱮ ᱫᱤᱱ ᱦᱤᱞᱳᱜ ᱤᱧ ᱵᱟᱲᱟᱭ ᱜᱮᱭᱟ, ᱫᱤᱱ ᱦᱤᱞᱳᱜ ᱦᱟᱺᱰᱤ ᱵᱤᱱ ᱤᱢᱟᱹᱧ ᱜᱮᱭᱟ, ᱛᱮᱦᱮᱧ ᱵᱟᱹᱧ ᱧᱩᱭᱟ᱾ ᱟᱢ ᱪᱮᱫ ᱞᱮᱠᱟ ᱵᱟᱢ ᱧᱩᱭᱟ? ᱫᱤᱱ ᱦᱤᱞᱳᱜ ᱮᱢ ᱧᱩᱭᱟ, ᱛᱮᱦᱮᱧ ᱵᱟᱢ ᱧᱩᱭᱟ, ᱦᱮᱸ? ᱦᱟᱯᱮ, ᱟᱢ ᱦᱤᱞᱤᱧ ᱢᱮᱛᱟᱭ ᱠᱟᱱᱟ, ᱱᱤᱛ ᱜᱮ ᱠᱷᱟᱱᱴᱟᱲᱮ ᱯᱤᱴᱷᱟᱹᱭᱟ, ᱯᱤᱴᱷᱟᱹᱭᱟ, ᱞᱮᱴᱚᱭᱟ, ᱮᱢᱟᱱᱟ ᱛᱮᱢᱟᱱᱟ, ᱧᱩ ᱠᱟᱛᱮᱢ ᱪᱟᱞᱟᱜ᱾ ᱦᱮᱸ ᱛᱮ, ᱚᱱᱟ ᱠᱷᱟᱱᱴᱟᱲ ᱫᱚᱢ ᱚᱠᱟ ᱠᱮᱜᱼᱟ ᱛᱚᱵᱮ? ᱤᱧ ᱫᱚ ᱚᱠᱟ, ᱤᱧ ᱢᱟ ᱯᱟᱨᱠᱚᱢ ᱨᱮᱜᱤᱧ ᱫᱚᱦᱚ ᱞᱮᱫ ᱫᱚ᱾ ᱯᱟᱨᱠᱚᱢ ᱨᱮᱢ ᱫᱚᱦᱚ ᱞᱮᱫᱟ ᱪᱮᱫ? ᱟᱫᱚ ᱯᱟᱨᱠᱚᱢᱮ ᱡᱚᱢ ᱠᱮᱜᱼᱟ? ᱤᱧ ᱫᱚ ᱪᱤᱠᱟᱹᱧ ᱵᱟᱲᱟᱭᱟ? ᱵᱤᱴᱤ ᱦᱚᱭ ᱢᱮᱥᱮ, ᱵᱤᱴᱤ᱾ ᱵᱤᱴᱤ, ᱱᱩᱭ ᱜᱤᱫᱽᱨᱟᱹ ᱦᱚᱸ ᱮᱱᱛᱮ᱾ ᱟᱨ ᱵᱤᱴᱤ, ᱦᱤᱡᱩᱜ ᱢᱮᱥᱮ᱾ ᱪᱟᱞᱟᱜ ᱢᱮ᱾ ᱧᱩ ᱠᱟᱛᱮ ᱪᱟᱞᱟᱜ ᱢᱮ᱾ ᱵᱤᱴᱤ, ᱱᱩᱭ ᱦᱚᱸ ᱟᱸᱡᱚᱢᱟ ᱛᱚᱵᱮ᱾ ᱥᱮ ᱵᱤᱴᱤ ᱯᱟᱞᱮᱱ ᱤᱫᱤ ᱠᱟᱜ? ᱦᱳᱭ, ᱯᱟᱪᱮ ᱤᱫᱤ ᱠᱟᱜ, ᱚᱲᱟᱜ ᱥᱮᱫ ᱢᱟᱥᱮ ᱚᱲᱟᱜ ᱢᱮ᱾ ᱵᱤᱴᱤ! ᱚᱱᱟ ᱚᱠᱟᱭᱮᱱᱟ ᱢᱟᱥᱮ ᱟᱨ ᱢᱤᱫᱴᱤᱡ ᱠᱷᱟᱱᱴᱟᱲ ᱫᱚ? ᱪᱮᱫ ᱪᱤᱠᱟᱹᱭᱮᱱᱟ? ᱵᱟᱰᱟᱭ ᱜᱮᱭᱟᱞᱤᱧ ᱟᱢᱮᱢ ᱡᱩᱢᱲᱤ ᱜᱮᱭᱟ, ᱵᱟᱰᱟᱭ ᱜᱮᱭᱟᱞᱤᱧ ᱟᱢᱮᱢ ᱠᱟᱝᱞᱟ ᱜᱮᱭᱟ, ᱵᱟᱰᱟᱭ ᱜᱮᱭᱟᱞᱤᱧ ᱟᱢᱮᱢ ᱨᱟᱝᱠᱷᱟ ᱜᱮᱭᱟ᱾ ᱢᱮᱱᱠᱷᱟᱱ ᱮᱢ ᱡᱚᱢᱟ ᱢᱮᱱᱛᱮ ᱪᱮᱫ ᱱᱚᱝᱠᱟ ᱩᱠᱩ ᱠᱩᱢᱵᱽᱲᱩ ᱵᱮᱥ ᱵᱩᱡᱷᱟᱹᱜᱼᱟ? ᱦᱮᱸ, ᱪᱮᱫ ᱤᱧ ᱡᱚᱢ ᱠᱮᱜᱼᱟ? ᱦᱳᱭ, ᱜᱩᱨᱵᱟᱹ ᱫᱟ, ᱡᱚᱢ ᱠᱷᱟᱱᱮ ᱡᱚᱢ ᱠᱮᱜᱼᱟ, ᱵᱤᱴᱤ ᱥᱮᱪᱮᱫ ᱵᱤᱴᱤ᱾ ᱡᱚᱢ ᱠᱷᱟᱱᱮ ᱡᱚᱢ ᱠᱮᱜᱼᱟ, ᱚᱱᱟ ᱟᱹᱲᱤᱥ ᱱᱟᱜ ᱵᱟᱱᱟ ᱦᱚᱲ ᱨᱚᱯᱚᱲ ᱯᱮ᱾ ᱴᱷᱤᱠ ᱜᱮᱭᱟ᱾ ᱟᱸᱡᱚᱢ, ᱟᱸᱡᱚᱢ, ᱚᱱᱟ ᱠᱟᱛᱷᱟ ᱫᱚ ᱭᱟ, ᱪᱮᱫ? ᱦᱟᱯᱮ ᱥᱮ, ᱦᱟᱯᱮ ᱥᱮ, ᱢᱤᱫᱴᱟᱝ ᱠᱟᱛᱷᱟᱧ ᱵᱟᱹᱧ ᱵᱩᱡᱷᱟᱹᱣᱮᱜᱼᱟ᱾ ᱦᱮᱸ᱾ ᱪᱮᱫ ᱢᱟᱥᱮ ᱟᱢ ᱞᱟᱹᱭᱟᱭ ᱢᱮ? ᱤᱧ ᱢᱟ ᱫᱤᱱ ᱜᱮ ᱦᱤᱡᱩᱜᱼᱟ, ᱦᱤᱞᱤ ᱦᱤᱞᱤ ᱦᱟᱺᱰᱤ ᱠᱚ ᱠᱚᱭᱤᱧᱟ, ᱧᱩᱭᱟ ᱡᱚᱛᱚᱣᱟᱜ ᱵᱮᱥ᱾ ᱦᱮᱸ᱾ ᱵᱮᱥ ᱜᱮ ᱛᱟᱲᱟᱢᱟ᱾ ᱦᱳᱭ᱾ ᱟᱨ ᱛᱮᱦᱮᱧ ᱢᱟ ᱞᱟᱹᱴᱤᱡ ᱞᱟᱹᱴᱤᱡ ᱜᱮ ᱛᱟᱲᱟᱢᱮ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱚᱰᱚᱠ ᱠᱟᱣᱫᱤᱧ ᱫᱚ᱾ ᱚ, ᱰᱚᱦᱮ, ᱰᱚᱦᱮ᱾ ᱰᱚᱦᱮ ᱚᱰᱚᱠ ᱠᱟᱣᱫᱤᱧ᱾ ᱚ ᱦᱚᱸ᱾ ᱢᱟᱥᱮ ᱵᱤᱞᱤ ᱟᱠᱟᱱᱟ ᱥᱮ ᱯᱚᱴᱮᱨ ᱫᱚ? ᱵᱟᱝᱟ, ᱵᱟᱝᱟ᱾ ᱦᱮ, ᱟᱞᱚᱢ ᱛᱩᱱᱩᱢᱟ᱾ ᱦᱤᱞᱤ, ᱦᱤᱞᱤ, ᱦᱤᱞᱤ᱾ ᱛᱩᱱᱩᱢ ᱩᱛᱟᱹᱨ ᱠᱮᱜᱼᱟᱭ ᱦᱤᱞᱤ ᱫᱚ᱾ ᱦᱮᱛᱮᱭᱟ᱾ ᱦᱮᱸ᱾ ᱚᱱᱟ ᱢᱟ ᱨᱟᱸᱜᱟ ᱪᱚᱸᱜᱟ ᱜᱮ ᱵᱩᱡᱷᱟᱹᱜ ᱠᱟᱱᱟ᱾ ᱨᱟᱸᱜᱟ ᱪᱚᱸᱜᱟ ᱵᱩᱡᱷᱟᱹᱜ ᱠᱟᱱᱟ? ᱦᱮᱛᱮᱭᱟ, ᱱᱚᱣᱟ ᱫᱚ ᱪᱮᱫ ᱭᱟ, ᱪᱮᱫ ᱰᱚᱦᱮᱭᱟ ᱚᱰᱚᱠ ᱠᱟᱜ ᱢᱮᱭᱟ ᱱᱚᱝᱠᱟ ᱨᱟᱸᱜᱟ ᱪᱚᱸᱜᱟ ᱫᱚ? ᱪᱮᱫ ᱰᱚᱦᱮ? ᱦᱳᱭ? ᱫᱮᱠᱷᱟᱣ ᱵᱟᱝ ᱜᱟᱱᱚᱜᱼᱟ, ᱟᱞᱚᱯᱮ ᱧᱮᱞ ᱛᱤᱧᱟ, ᱤᱧ ᱫᱚ ᱪᱟᱞᱟᱣ ᱦᱚᱪᱚᱧ ᱢᱮ᱾ ᱮ, ᱵᱤᱴᱤ, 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 ᱟᱞᱚ᱾ ᱟᱢ ᱚᱠᱟ ᱞᱮᱠᱟᱢ ᱵᱩᱡᱷᱟᱹᱣ? ᱫᱚᱢᱮ ᱜᱩᱛᱩ ᱠᱟᱱᱟ᱾ ᱜᱩᱛᱩ ᱠᱟᱱᱟ? ᱦᱳᱭ᱾ ᱮᱴᱟ ᱪᱮᱫ ᱭᱟ, ᱨᱟᱸᱜᱟ ᱪᱚᱸᱜᱟ ᱪᱮᱫ ᱭᱟ? ᱜᱩᱛᱩ ᱠᱟᱱᱟ? ᱰᱚᱦᱮ, ᱜᱩᱛᱩ ᱰᱚᱦᱮ᱾ ᱜᱩᱛᱩ ᱰᱚᱦᱮ? ᱟᱞᱚᱢ ᱥᱟᱵᱟ ᱵᱤᱴᱤ, ᱟᱞᱚᱢ, ᱵᱤᱞᱤᱭᱟ ᱠᱟᱱᱟ, ᱵᱤᱞᱤᱭᱟ᱾ ᱰᱟᱣᱩᱴ ᱜᱮ ᱤᱧ ᱢᱟᱧ ᱵᱩᱡᱷᱟᱹᱣᱮᱜᱼᱟ᱾ ᱵᱤᱞᱤᱭᱟ ᱠᱟᱱᱟ᱾ ᱦᱮᱸ? ᱪᱮᱫ ᱨᱟᱸᱜᱟ ᱪᱚᱸᱜᱟ ᱫᱚ ᱪᱮᱫ ᱚᱢᱚᱱ ᱫᱟᱲᱮᱭᱟᱜᱼᱟ? ᱪᱮᱫ ᱚᱱᱠᱟ? ᱟᱫᱚ ᱟᱹᱵᱤᱱ ᱫᱚ ᱪᱮᱫ ᱤᱧ ᱫᱚᱵᱤᱱ ᱫᱚᱥᱮᱧ ᱠᱟᱱᱟ? ᱤᱭᱟᱹ, ᱪᱮᱫ ᱞᱤᱧ ᱫᱚᱥᱮᱫ ᱢᱮᱭᱟ? ᱡᱚᱛᱚ ᱠᱷᱚᱱ ᱱᱚᱣᱟ ᱚᱲᱟᱜ ᱨᱮ ᱯᱤᱴᱳ ᱠᱚ ᱚᱠᱚᱭ? ᱟᱢ? ᱯᱤᱴᱳ ᱠᱚ ᱚᱠᱚᱭ? ᱟᱢ? ᱠᱩᱢᱵᱽᱲᱩ ᱠᱩᱢᱵᱽᱲᱩ ᱛᱮ ᱡᱚᱢᱟ᱾ ᱠᱩᱢᱵᱽᱲᱩ ᱠᱩᱢᱵᱽᱲᱩ ᱛᱮ ᱡᱚᱢᱟ᱾ ᱟᱢ ᱦᱤᱞᱤ ᱡᱟᱦᱟᱱᱟᱜ ᱫᱚᱦᱚ ᱠᱟᱜ, ᱡᱟᱦᱟᱸ ᱥᱟᱝ ᱫᱤᱱᱟᱹᱢ ᱡᱚᱢ ᱜᱚᱫ ᱠᱟᱜᱼᱟ᱾ ᱦᱮᱸ? ᱟᱨ ᱛᱮᱦᱮᱧ ᱱᱚᱰᱮ ᱠᱷᱟᱱᱴᱟᱲ ᱵᱟᱹᱪᱩᱜ, ᱟᱫᱚ ᱚᱠᱚᱭ ᱞᱤᱧ ᱫᱚᱥᱮᱭᱟ? ᱦᱮᱸ ᱜᱚ᱾ ᱦᱮᱸ᱾ ᱠᱷᱟᱱᱴᱟᱲ ᱵᱤᱞᱤ ᱢᱟ ᱦᱟᱸᱰᱮ ᱢᱮᱱᱟᱜᱼᱟ᱾ ᱦᱚᱸ᱾ ᱱᱚᱛᱮ ᱨᱮ ᱥᱚᱭᱤᱧ ᱠᱟᱱᱟ᱾ ᱱᱚᱛᱮ ᱨᱮ ᱠᱷᱟᱱᱴᱟᱲ ᱠᱷᱟᱱᱴᱟᱲ ᱥᱚᱭᱮᱫ ᱢᱮᱭᱟ? ᱦᱮᱸ, ᱱᱩᱭᱟᱜ ᱰᱚᱦᱮ᱾ ᱵᱟᱝ ᱥᱚ ᱠᱟᱱᱟ ᱦᱤᱞᱤ᱾ ᱭᱟ, ᱰᱚᱦᱮ ᱢᱟ ᱥᱮᱭᱟ ᱥᱮᱭᱟ ᱜᱮ ᱥᱚᱣᱟ᱾ ᱦᱳᱭ, ᱦᱩᱱᱟᱹᱝ, ᱦᱳᱭ᱾ ᱡᱩᱫᱤ ᱵᱤᱞᱤ ᱮᱢᱟᱱᱚᱜᱼᱟ᱾ ᱵᱤᱞᱤ ᱠᱚᱜ ᱠᱷᱟᱱ ᱮᱴᱟᱜ ᱜᱮ ᱥᱚ᱾ ᱢᱮᱱᱠᱷᱟᱱ ᱛᱚᱵᱮ ᱱᱚᱰᱮ ᱠᱷᱟᱱᱴᱟᱲ ᱠᱷᱟᱱᱴᱟᱲ ᱥᱚ ᱠᱟᱱᱟ ᱪᱮᱫᱟᱜ? ᱦᱟᱱᱟ, ᱦᱟᱱᱟ ᱜᱮ ᱥᱚ ᱠᱟᱱᱟ, ᱦᱟᱱᱟ ᱜᱮ᱾ ᱱᱚᱣᱟ ᱜᱮ ᱥᱚ ᱠᱟᱱᱟ᱾ ᱱᱚᱰᱮ ᱥᱟᱺᱜᱤᱧ ᱧᱚᱜ ᱨᱮᱜᱮ ᱢᱮᱱᱟᱜᱼᱟ, ᱱᱚᱰᱮ ᱯᱩᱨᱟᱹ ᱥᱩᱨ ᱨᱮᱜᱮ ᱥᱚ᱾ ᱮᱭᱟ, ᱥᱚᱛᱚ ᱜᱮ ᱛᱚ᱾ ᱠᱷᱟᱱᱴᱟᱲ ᱵᱤᱞᱤ ᱢᱟ ᱱᱚᱰᱮ ᱥᱚ ᱠᱟᱱᱟ, ᱦᱮᱸ? ᱱᱚᱰᱮ ᱥᱚ ᱠᱟᱱᱟ᱾ ᱚ, ᱩᱭᱦᱟᱹᱨ ᱠᱮᱜᱼᱟ, ᱦᱟᱯᱮ, ᱮ ᱵᱤᱴᱤ, ᱟᱞᱚᱢ ᱚᱱᱠᱟᱜᱼᱟ ᱥᱮ, ᱛᱟᱭᱚᱢ ᱛᱟᱭᱚᱢ ᱛᱮ ᱫᱚ᱾ ᱰᱟᱣᱩᱴ, ᱰᱟᱣᱩᱴ ᱜᱤᱧ ᱵᱩᱡᱷᱟᱹᱣᱟ᱾ ᱰᱟᱣᱩᱴ, ᱰᱟᱣᱩᱴ ᱫᱚ ᱱᱚᱜᱼᱚᱭ ᱵᱮᱥ ᱴᱷᱤᱠᱤᱧ ᱞᱟᱹᱭ ᱟᱯᱮ ᱠᱟᱱᱟ᱾ ᱦᱚᱸ᱾ ᱥᱮᱛᱟᱜ ᱨᱮ ᱠᱷᱟᱱᱴᱟᱲ ᱡᱚᱢ ᱠᱟᱛᱮ ᱤᱧ ᱦᱮᱡ ᱞᱮᱱᱟ᱾ ᱥᱮᱛᱟᱜ ᱨᱮ? ᱦᱳᱭ᱾ ᱦᱮᱸ ᱜᱮᱭᱟ, ᱥᱮᱛᱟᱜ ᱨᱮᱫᱚ ᱚᱠᱚᱭ ᱠᱷᱟᱱᱴᱟᱲ ᱫᱚ ᱵᱚᱜᱚᱡ ᱠᱮᱜᱼᱟ? ᱟᱞᱮ ᱛᱚ ᱱᱚᱜᱼᱚᱭ ᱱᱤᱛᱚᱜ ᱫᱷᱟᱹᱵᱤᱡ ᱱᱚᱜᱼᱚᱭ ᱞᱮ ᱛᱟᱥᱮ ᱟᱠᱟᱫ ᱜᱮᱭᱟ᱾ ᱟᱸᱡᱚᱢ ᱢᱮ, ᱟᱨ ᱟᱠᱚ ᱚᱲᱟᱜ ᱨᱮ ᱠᱷᱟᱱᱴᱟᱲ ᱫᱟᱨᱮ ᱪᱮᱫ ᱦᱚᱸ ᱵᱟᱹᱱᱩᱜᱼᱟ᱾ ᱠᱷᱟᱱᱴᱟᱲ ᱦᱚᱸ ᱵᱟᱹᱪᱩᱜᱼᱟ ᱥᱮ? ᱛᱟᱦᱞᱮ ᱱᱚᱣᱟ ᱰᱚᱦᱮ ᱦᱮᱡ ᱮᱱᱟ ᱚᱠᱟ ᱠᱷᱚᱱ? ᱮᱭ, ᱚᱪᱚᱜ ᱮᱢ ᱥᱮ, ᱫᱚᱛᱚ ᱚᱪᱚᱜ ᱮᱢ᱾ ᱭᱟ, ᱫᱚᱛᱚ ᱚᱪᱚᱜ ᱮᱢ ᱞᱟᱜᱮ᱾ ᱮ, ᱜᱩᱨᱵᱟᱹ ᱫᱟ, ᱜᱩᱨᱵᱟᱹ ᱫᱟ, ᱢᱟ, ᱰᱚᱦᱮ ᱞᱤᱧ ᱧᱮᱞ ᱛᱟᱢᱟ᱾ ᱭᱟ, ᱰᱚᱦᱮ ᱞᱤᱧ ᱧᱮᱞ ᱛᱟᱢᱟ᱾ ᱧᱮᱞ ᱞᱮᱠᱷᱟᱱ ᱜᱮ ᱦᱤᱡᱩᱜᱼᱟ᱾ ᱦᱟᱹᱛᱤᱭᱟ, ᱟᱢᱮᱢ ᱰᱚᱦᱮ ᱠᱟᱱᱟ ᱟᱨ ᱱᱚᱣᱟ ᱫᱚ ᱪᱮᱫ ᱮᱢ ᱜᱟᱵᱞᱟ ᱟᱠᱟᱫᱼᱟ, ᱦᱮᱸ? ᱚᱪᱚᱜ ᱢᱮ, ᱭᱟ, ᱚᱪᱚᱜ ᱢᱮ, ᱢᱮᱛᱟᱦᱟᱢ ᱠᱟᱱᱟ, ᱚᱪᱚᱜ ᱢᱮ᱾ ᱱᱚᱣᱟ ᱫᱚ ᱮ ᱡᱟᱞᱟ᱾ ᱮᱸᱜᱟ ᱢᱮ, ᱮᱸᱜᱟ ᱢᱮ᱾ ᱵᱟᱝ ᱠᱟᱱᱟ, ᱵᱟᱝ ᱠᱟᱱᱟ, ᱵᱟᱝ ᱠᱟᱱᱟ᱾ ᱦᱟᱹᱥᱩᱭ, ᱦᱟᱹᱥᱩᱭ᱾ ᱦᱮᱛᱮᱭᱟ, ᱱᱚᱣᱟ ᱫᱚ ᱪᱮᱫ ᱰᱚᱦᱮᱭᱟ? ᱦᱮᱸ? ᱰᱚᱦᱮ ᱫᱚ ᱵᱩᱡᱩᱨᱚᱜᱼᱟ᱾ ᱱᱚᱣᱟ ᱫᱚ ᱪᱮᱫ ᱰᱚᱦᱮᱭᱟ, ᱦᱮᱸᱭᱟ? ᱨᱟᱸᱜᱟ ᱪᱚᱸᱜᱟ ᱰᱚᱦᱮ, ᱱᱚᱣᱟ ᱫᱚ ᱨᱟᱸᱜᱟ᱾ ᱨᱟᱸᱜᱟ ᱪᱚᱸᱜᱟ ᱰᱚᱦᱮ, ᱮᱸᱜᱟ ᱢᱮ᱾ ᱦᱮᱛᱮᱭᱟ, ᱡᱩᱫᱤ ᱡᱚᱢ ᱥᱟᱱᱟᱭᱮᱫ ᱢᱮᱭᱟ, ᱡᱚᱢ ᱥᱟᱱᱟᱭᱮᱫ ᱢᱮᱭᱟ, ᱟᱢ ᱦᱤᱞᱤᱢ ᱢᱮᱱ ᱫᱟᱲᱮᱭᱟᱜᱼᱟ, ᱤᱧᱮᱢ ᱢᱮᱱ ᱫᱟᱲᱮᱭᱟᱜᱼᱟ, ᱵᱤᱴᱮᱢ ᱢᱮᱱ ᱫᱟᱲᱮᱭᱟᱜᱼᱟ, ᱵᱟᱝᱟ ᱤᱧ ᱠᱷᱟᱱᱴᱟᱲ ᱡᱚᱢ ᱥᱟᱱᱟᱧ ᱠᱟᱱᱟ, ᱠᱷᱟᱱᱴᱟᱲ ᱠᱟᱹᱴᱤᱡ ᱤᱢᱟᱹᱧ ᱯᱮ᱾ ᱦᱳᱭ, ᱠᱷᱟᱱᱴᱟᱲ ᱡᱚᱢ ᱥᱟᱱᱟᱧ ᱠᱟᱱᱟ, ᱠᱷᱟᱱᱴᱟᱲ ᱠᱟᱹᱴᱤᱡ ᱤᱢᱟᱹᱧ ᱯᱮ, ᱤᱢᱟᱹᱧ ᱯᱮ᱾ ᱤᱧ ᱠᱷᱟᱱᱴᱟᱲ ᱡᱚᱢ ᱥᱟᱱᱟᱧ ᱠᱟᱱᱟ, ᱠᱩᱢᱵᱽᱲᱩ ᱠᱟᱛᱮᱢ ᱡᱚᱢᱟ ᱵᱟᱭᱟ, ᱦᱮᱸ? ᱠᱩᱢᱵᱽᱲᱩ ᱠᱟᱛᱮᱢ ᱡᱚᱢᱟ, ᱦᱮᱸ? ᱫᱟ, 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 ᱪᱮᱫ ᱛᱮᱱᱟᱜ ᱟᱹᱜᱩ ᱯᱮ, ᱫᱮ ᱵᱟᱠᱷᱟᱱ᱾ ᱵᱟᱝᱟ, ᱵᱟᱝᱟ, ᱪᱮᱫ ᱮᱢ ᱵᱷᱟᱹᱵᱤ ᱠᱮᱫ ᱱᱚᱰᱮ ᱪᱮᱫ? ᱵᱷᱟᱹᱵᱤ ᱠᱮᱫ ᱟᱢ ᱪᱮᱫ? ᱦᱮᱸ ᱪᱮ, ᱠᱩᱢᱵᱽᱲᱩ ᱠᱟᱛᱮᱢ ᱡᱚᱢ ᱥᱟᱱᱟᱭᱮᱫ ᱢᱮᱭᱟ ᱵᱟᱝ? ᱩᱱᱟᱹᱜ ᱜᱮᱢ ᱠᱩᱢᱵᱽᱲᱩᱣᱟ ᱵᱟᱝ? ᱠᱩᱢᱵᱽᱲᱩ ᱠᱟᱛᱮᱢ ᱡᱚᱢᱟ᱾ ᱨᱚᱡᱚ ᱞᱮᱠᱟᱱ ᱫᱤᱱ ᱨᱮ ᱟᱢ ᱠᱩᱢᱵᱽᱲᱩᱢ ᱥᱟᱡᱟᱜᱼᱟ ᱵᱟᱭ? ᱠᱩᱢᱵᱽᱲᱩ ᱫᱚ ᱵᱟᱝᱟ, ᱟᱫᱚ ᱨᱚᱡᱚ ᱞᱮᱠᱟᱱ ᱯᱚᱨᱚᱵᱽ ᱨᱮ ᱡᱷᱚᱛᱚ ᱚᱲᱟᱜ ᱨᱮ ᱠᱷᱟᱱᱴᱟᱲ ᱢᱮᱱᱟᱜᱼᱟ᱾ ᱦᱳᱭ᱾ ᱟᱫᱚ ᱤᱧ ᱴᱷᱮᱡ ᱢᱟ ᱯᱩᱭᱥᱟᱹ ᱯᱚᱛᱚᱨ ᱵᱟᱹᱱᱩᱜᱼᱟ, ᱠᱚᱭ ᱛᱮᱦᱚᱸ ᱚᱠᱚᱭ ᱦᱚᱸ ᱵᱟᱠᱚ ᱮᱢᱟᱜᱼᱟ ᱱᱮᱛᱟᱨ ᱡᱩᱜᱽ ᱨᱮ᱾ ᱟᱫᱚ ᱚᱱᱟ ᱠᱷᱟᱹᱛᱤᱨ ᱱᱚᱰᱮ ᱡᱚᱠᱷᱚᱱ ᱟᱢ ᱴᱷᱮᱱ ᱦᱟᱺᱰᱤ ᱧᱩᱧ ᱦᱮᱡ ᱞᱮᱱᱟ, ᱧᱮᱞ ᱠᱮᱫ ᱤᱧ ᱯᱟᱨᱠᱚᱢ ᱨᱮ ᱵᱟᱨᱭᱟ ᱵᱟᱨᱭᱟ ᱠᱷᱟᱱᱴᱟᱲ᱾ ᱟᱫᱚ ᱞᱳᱵᱷ ᱜᱮ ᱵᱟᱹᱧ ᱥᱟᱢᱵᱲᱟᱣ ᱞᱮᱜᱼᱟ, ᱩᱞᱤ ᱫᱟᱜ ᱵᱷᱟᱨᱟᱲ ᱵᱷᱟᱨᱟᱲ ᱡᱚᱨᱚᱭᱮᱱ ᱛᱤᱧᱟ᱾ ᱚᱱᱟ ᱠᱷᱟᱹᱛᱤᱨ ᱢᱤᱫᱴᱟᱝ ᱫᱚᱧ ᱜᱷᱮᱸᱴ ᱩᱠᱩ ᱠᱮᱫ ᱛᱮ ᱟᱫᱚᱧ ᱧᱤᱨᱩᱜ ᱠᱟᱱ ᱛᱟᱦᱮᱸᱜᱼᱟ᱾ ᱟᱯᱮ ᱯᱮ ᱥᱟᱵ ᱧᱟᱢ ᱠᱮᱫᱤᱧᱟ᱾ ᱢᱮᱱᱫᱚ ᱠᱷᱟᱱᱴᱟᱲ ᱥᱚ ᱫᱚ ᱡᱟᱦᱟᱸ ᱥᱮᱱᱮᱢ ᱥᱮᱱᱚᱜ ᱨᱮᱦᱚᱸ ᱥᱟᱵ ᱧᱟᱢᱚᱜ ᱜᱮᱭᱟ᱾ ᱚᱱᱟ ᱠᱷᱟᱹᱛᱤᱨ ᱯᱮ ᱵᱟᱰᱟᱭ ᱠᱤᱫᱤᱧᱟ, ᱟᱫᱚ ᱤᱠᱟᱹ ᱠᱟᱹᱧ ᱯᱮ, ᱪᱟᱞᱟᱣ ᱦᱚᱪᱚᱧ ᱯᱮ᱾ ᱪᱟᱞᱟᱣ ᱢᱟᱢ ᱪᱟᱞᱟᱜᱼᱟ᱾ ᱭᱟ, ᱡᱩᱫᱤ ᱦᱩᱱᱟᱹᱝ ᱮᱢ ᱞᱟᱹᱭ ᱞᱮᱠᱷᱟᱱ, ᱜᱚᱴᱟᱞᱟᱜ ᱵᱟᱞᱮ ᱮᱢᱟᱢ ᱨᱮᱦᱚᱸ, ᱠᱮᱪᱟᱜ ᱠᱟᱛᱮᱱ ᱵᱟᱨᱭᱟ ᱜᱟᱱ ᱠᱚᱥᱟ ᱢᱟᱞᱮ ᱮᱢᱟᱦᱟᱢ ᱜᱮᱭᱟ ᱦᱩᱱᱟᱹᱝ᱾ ᱟᱨ ᱚᱱᱟ ᱪᱚᱠᱟᱜ ᱛᱮᱫ᱾ ᱪᱚᱠᱟᱜ ᱦᱚᱸᱞᱮ ᱮᱢᱟᱦᱟᱢᱟ ᱦᱩᱱᱟᱹᱝ, ᱜᱟᱱᱛᱷᱟᱨ ᱠᱚ ᱮᱢᱟ, ᱦᱟᱛᱟᱨ ᱦᱟᱛᱟᱨ ᱛᱮᱢ ᱪᱟᱞᱟᱣ ᱠᱚᱜᱼᱟ᱾ ᱢᱮᱱᱠᱷᱟᱱ ᱟᱢ ᱫᱚ ᱛᱮᱦᱮᱧ ᱞᱮᱠᱟᱱ ᱨᱚᱡᱚ ᱫᱤᱱ ᱨᱮᱫᱚ ᱵᱮᱥ ᱴᱷᱤᱠ ᱨᱚᱡᱚ ᱠᱟᱛᱮᱢ ᱜᱮᱞᱟ ᱚᱲᱟᱜ᱾